ᱡᱚᱦᱟᱨ ᱜᱮ ᱜᱟᱛᱮ ᱠᱚ, ᱤᱧᱟᱹᱜ ᱧᱩᱛᱩᱢ ᱫᱚ ᱨᱚᱵᱤᱱ ᱜᱩᱭ᱾ ᱛᱮᱦᱮᱧ ᱫᱚ ᱜᱟᱞᱢᱟᱨᱟᱣ ᱫᱚ ᱠᱟᱱᱟ ᱱᱚᱣᱟ ᱜᱤᱫᱽᱨᱟᱹ ᱠᱚ ᱫᱤᱥᱟᱹ ᱠᱟᱛᱮ, ᱱᱚᱣᱟ ᱯᱚᱛᱚᱵ ᱤᱫᱤ ᱠᱟᱛᱮ᱾ ᱱᱚᱣᱟ ᱯᱚᱛᱚᱵ ᱟᱯᱮ ᱫᱚ ᱧᱮᱞᱟ ᱡᱤᱱᱤᱥ ᱪᱮᱫ ᱞᱮᱠᱟ ᱢᱮᱱᱟᱜᱼᱟ᱾ ᱛᱚ ᱱᱚᱣᱟᱴᱟᱜ ᱫᱚ ᱠᱟᱱᱟ ᱯᱷᱨᱚᱱᱴ ᱯᱮᱡᱽ ᱟᱨ ᱱᱚᱣᱟᱴᱟᱜ ᱫᱚ ᱠᱟᱱᱟ ᱵᱮᱠ ᱯᱮᱡᱽ᱾ ᱱᱚᱣᱟᱴᱟᱜ ᱫᱚ ᱯᱚᱛᱚᱵ ᱠᱟᱱᱟ ᱜᱤᱫᱽᱨᱟᱹ ᱠᱚ, ᱜᱤᱫᱽᱨᱟᱹ ᱥᱟᱶᱦᱮᱫ ᱨᱮᱭᱟᱜ ᱢᱤᱫᱴᱟᱝ ᱯᱚᱛᱚᱵ᱾ ᱟᱨ ᱱᱚᱣᱟ ᱵᱷᱤᱛᱟᱹᱨ ᱨᱮ ᱡᱟᱦᱟᱸ ᱟᱞᱮ ᱫᱚ ᱧᱮᱞᱟ, ᱚᱱᱟ ᱫᱚ ᱠᱟᱱᱟ ᱠᱷᱟᱹᱞᱤ ᱢᱮᱱᱟᱜᱼᱟ ᱠᱤᱪᱷᱩᱜᱟᱱ, ᱪᱮ ᱚᱱᱟ ᱫᱚ ᱢᱟᱱᱮ ᱚᱱᱚᱬᱦᱮ, ᱠᱷᱟᱹᱞᱤ ᱚᱱᱚᱬᱦᱮ ᱢᱮᱱᱟᱜᱼᱟ᱾ ᱧᱮᱞ ᱢᱮ ᱢᱤᱫ ᱵᱟᱨ, ᱱᱚᱝᱠᱟ ᱞᱮᱠᱟ ᱟᱭᱢᱟ ᱜᱚᱴᱟᱝ ᱚᱱᱚᱬᱦᱮ ᱢᱮᱱᱟᱜᱼᱟ, ᱴᱷᱤᱠ ᱜᱮᱭᱟ᱾ ᱟᱨ ᱱᱚᱣᱟ ᱨᱮᱭᱟᱜ ᱥᱩᱪᱤ ᱯᱚᱛᱨᱚ ᱨᱮ ᱡᱟᱦᱟᱸᱭ ᱢᱮᱱᱟᱜᱼᱟ, ᱡᱟᱦᱟᱸ ᱡᱟᱦᱟᱸ ᱡᱤᱱᱤᱥ, ᱚᱱᱟ ᱫᱚ ᱠᱟᱱᱟ ᱡᱮ ᱱᱚᱣᱟᱴᱟᱜ ᱯᱮ ᱧᱮᱞᱟ᱾ ᱛᱟᱦᱞᱮ ᱱᱚᱰᱮ ᱡᱷᱚᱛᱚ ᱠᱤᱪᱷᱩ ᱠᱤᱱᱛᱩ ᱠᱷᱟᱹᱞᱤ ᱚᱱᱚᱬᱦᱮ ᱢᱮᱱᱟᱜᱼᱟ, ᱢᱟᱱᱮ ᱜᱤᱫᱽᱨᱟᱹ ᱠᱚ ᱞᱟᱹᱜᱤᱫ ᱡᱷᱚᱛᱚ ᱚᱱᱚᱬᱦᱮ᱾ ᱱᱚᱣᱟᱴᱟᱜ ᱧᱮᱞ ᱢᱮ, ᱜᱤᱫᱽᱨᱟᱹ ᱠᱚ ᱫᱤᱥᱟᱹ ᱠᱟᱛᱮ ᱠᱷᱮᱨᱣᱟᱞ ᱥᱚᱨᱮᱱ᱾ ᱱᱚᱣᱟᱴᱟᱜ ᱫᱚ ᱠᱟᱱᱟ ᱯᱚᱛᱚᱵ᱾ ᱟᱨ ᱱᱚᱣᱟ ᱯᱚᱛᱚᱵ ᱫᱚ ᱠᱟᱱᱟ ᱮᱠᱫᱚᱢ ᱡᱟᱦᱟᱸᱭ ᱫᱚ ᱵᱟᱸᱠᱩᱲᱟ ᱤᱭᱩᱱᱤᱵᱷᱟᱨᱥᱤᱴᱤ ᱦᱳᱠ ᱥᱮ ᱟᱨᱚ ᱮᱴᱟᱜ ᱤᱭᱩᱱᱤᱵᱷᱟᱨᱥᱤᱴᱤ, ᱚᱱᱟ ᱤᱭᱩᱱᱤᱵᱷᱟᱨᱥᱤᱴᱤ ᱨᱮ ᱠᱤᱱᱛᱩ ᱱᱚᱣᱟ ᱯᱚᱛᱚᱵ ᱫᱚ ᱥᱮᱞᱮᱫ ᱢᱮᱱᱟᱜᱼᱟ᱾ ᱜᱤᱫᱽᱨᱟᱹ ᱠᱚ ᱫᱤᱥᱟᱹ ᱠᱟᱛᱮ ᱠᱷᱩᱵᱮᱭ ᱮᱠᱴᱟ ᱜᱩᱨᱩᱛᱛᱚᱯᱩᱨᱱᱚ ᱴᱚᱯᱤᱠ, বাঁকুড়া ইউনিভার্সিটি কেন, অনেকগুলো ইউনিভার্সিটিতে আরও আছে এই বইটা। তাহলে বইটা যেহেতু সংকট আছে, কেউ পাচ্ছে না, তাহলে আমি লোককে সাহায্য করতে চাই।